ᱜᱟᱹᱲᱤ ᱟᱥᱮᱱ ᱠᱚᱜᱮ ᱥᱟᱵᱥᱠᱨᱟᱭᱵᱟᱨ ᱠᱚ ᱞᱟᱹᱭ ᱠᱚᱢ, ᱦᱤᱡᱩᱜ ᱢᱟᱠᱚ ᱢᱟᱛᱠᱚᱢ ᱰᱤ ᱥᱮᱫ᱾ ᱜᱟᱹᱲᱤ ᱟᱥᱮᱱ ᱫᱚ ᱜᱚᱨᱟᱫᱟ, ᱱᱚᱣᱟ ᱫᱚ ᱚᱠᱟ ᱥᱮᱫ ᱯᱮ ᱥᱮᱱᱚᱜ ᱠᱟᱱᱟ? ᱠᱷᱚᱵᱚᱨ ᱠᱚ ᱴᱷᱤᱠ ᱜᱮᱭᱟ᱾ ᱵᱟᱹᱦᱩ ᱠᱚ ᱱᱤᱛᱚᱜ ᱫᱷᱟᱹᱵᱤᱡ ᱛᱮ ᱛᱤᱱᱟᱹᱜ ᱮᱢ ᱟᱹᱜᱩ ᱠᱮᱫ ᱠᱚᱣᱟ? ᱪᱟᱨᱴᱤ ᱯᱟᱸᱪᱴᱤ ᱜᱮ ᱢᱟᱠᱚ ᱦᱩᱭ ᱠᱚᱜ ᱜᱮᱭᱟ᱾ ᱯᱟᱸᱪᱴᱤ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱯᱩᱨᱟᱹᱯᱩᱨᱤ ᱡᱷᱟᱲᱠᱷᱚᱸᱰ ᱫᱤᱥᱚᱢ ᱫᱚ ᱱᱟᱦᱟᱜ ᱵᱤᱫᱟᱹᱭ ᱦᱟᱛᱟᱣ ᱦᱩᱭᱱᱟ ᱛᱟᱵᱚᱱ᱾ ᱱᱤᱛᱚᱜ ᱫᱚ ᱱᱟᱦᱟᱜ ᱳᱰᱤᱥᱟ ᱵᱚᱰᱚᱨ ᱨᱮ ᱢᱮᱱᱟᱜ ᱞᱤᱧᱟ᱾ ᱱᱚᱣᱟ ᱫᱚ ᱱᱟᱦᱟᱜ ᱛᱤᱨᱤᱝ ᱵᱚᱰᱚᱨ ᱠᱟᱱᱟ᱾ ᱟᱨ ᱱᱚᱰᱮ ᱠᱷᱚᱱᱟᱜ ᱯᱟᱠᱷᱟᱯᱟᱠᱷᱤ ᱨᱟᱭᱨᱚᱝᱯᱩᱨ ᱦᱩᱭᱩᱜᱼᱟ 30-25 ᱠᱤᱞᱳᱢᱤᱴᱟᱨ ᱜᱟᱱ ᱱᱟᱦᱟᱜ᱾ ᱟᱨ ᱛᱮᱦᱮᱧ ᱫᱚ ᱱᱟᱦᱟᱜ ᱯᱩᱨᱟᱹ ᱟᱬᱜᱟᱛ ᱨᱮᱜᱮ ᱞᱤᱧ ᱥᱮᱱᱚᱜ ᱠᱟᱱᱟ ᱛᱟᱵᱚᱱ, ᱥᱟᱹᱨᱫᱤ ᱥᱤᱛᱩᱝ ᱵᱮᱲᱟ᱾ ᱟᱨ ᱦᱚᱞᱟ ᱵᱟᱝ ᱢᱟᱫᱷᱮᱨ ᱦᱤᱞᱳᱜ ᱢᱟ ᱟᱹᱭᱩᱵ ᱵᱮᱲᱟ ᱦᱟᱛᱟ ᱞᱤᱧ ᱥᱮᱱ ᱮᱱᱟ ᱪᱮ, ᱚᱱᱠᱟ ᱠᱚᱴᱟ ᱨᱟᱵᱟᱝ ᱠᱮᱫ ᱞᱤᱧᱟ᱾ ᱟᱫᱚ ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱯᱩᱨᱟᱹ ᱟᱬᱜᱟᱛ ᱫᱷᱟᱨᱟ ᱨᱮᱜᱮ ᱞᱤᱧ ᱥᱮᱱᱚᱜ ᱠᱟᱱᱟ᱾ ᱟᱨ ᱵᱚᱠᱚᱧ ᱠᱚᱲᱟ ᱢᱟ ᱱᱤᱛᱚᱜ ᱦᱚᱸ ᱨᱟᱵᱟᱝ ᱠᱟᱱᱟ ᱪᱮ ᱪᱮᱫ, ᱮᱱᱛᱮ ᱯᱩᱨᱟᱹ ᱴᱩᱴᱩᱨ ᱮ ᱮᱥᱮᱫ ᱟᱠᱟᱱᱟ, ᱢᱮᱫᱦᱟ ᱜᱮ ᱵᱟᱭ ᱧᱮᱞᱚᱜ ᱠᱟᱱᱟ, ᱠᱷᱟᱹᱞᱤ ᱢᱮᱫ ᱛᱟᱭ ᱧᱮᱞᱚᱜ ᱠᱟᱱᱟ᱾ ᱟᱨ ᱴᱷᱤᱠ, ᱟᱨ ᱥᱟᱠᱨᱟᱛ ᱦᱚᱸ ᱛᱟᱵᱚᱱ ᱥᱮᱴᱮᱨ ᱮᱱᱟ ᱪᱮ, ᱟᱞᱮ ᱢᱟ ᱱᱟᱦᱟᱜ ᱞᱮ ᱥᱟᱠᱨᱟᱛᱚᱜ ᱠᱟᱱᱟ ᱜᱟᱯᱟ ᱵᱟᱝ ᱢᱮᱭᱟᱝ ᱥᱮᱫ ᱠᱷᱚᱱᱟᱜ, ᱟᱨ ᱜᱟᱯᱟ ᱫᱚ ᱱᱟᱦᱟᱜ ᱟᱞᱮ ᱫᱚ ᱵᱟᱹᱣᱰᱤ᱾ ᱟᱫᱚ ᱟᱯᱮ ᱥᱮᱫ ᱠᱷᱚᱱᱟᱜ ᱛᱤᱥ ᱯᱮ ᱥᱟᱠᱨᱟᱛᱚᱜ ᱠᱟᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ ᱛᱟᱵᱚᱱ᱾ ᱟᱨ ᱛᱮᱦᱮᱧ ᱫᱚ ᱦᱚᱨᱚᱵᱚᱨᱚ ᱟᱬᱜᱟᱛ ᱨᱮ ᱚᱰᱚᱠᱚᱜ ᱠᱷᱟᱹᱛᱤᱨ ᱛᱮ ᱢᱟᱱᱮ ᱩᱢ ᱦᱚᱸ ᱵᱟᱹᱧ ᱩᱢ ᱞᱮᱱᱟ, ᱯᱩᱨᱟᱹ ᱢᱮᱫᱦᱟ ᱠᱚ ᱥᱩᱠᱨᱤ ᱦᱟᱨᱛᱟ ᱞᱮᱠᱟᱛᱮ ᱧᱮᱞ ᱪᱟᱵᱟ ᱠᱟᱱᱟ᱾ ᱵᱚᱠᱚᱧ, ᱟᱫᱚ ᱪᱮᱫ ᱞᱮᱠᱟ ᱜᱟᱹᱰᱤᱢ ᱞᱟᱜᱟ ᱧᱚᱜ ᱪᱮ ᱪᱮᱫ ᱞᱮᱠᱟ? ᱟᱢᱟᱜ ᱵᱷᱤᱰᱤᱭᱳ ᱨᱮᱜᱮ ᱢᱮᱱᱮᱫᱼᱟ ᱞᱟᱜᱟᱧ ᱞᱟᱜᱟᱧ, ᱟᱨ ᱫᱮᱠᱷᱞᱟ ᱵᱮᱲᱟ ᱠᱚ ᱥᱟᱹᱨᱤ ᱛᱮᱫᱚ ᱵᱟᱢ ᱞᱟᱜᱟ ᱠᱟᱱᱟ᱾ ᱤᱧᱟᱹᱜ ᱱᱚᱣᱟ ᱩᱱᱟᱹᱜ ᱪᱮᱦᱨᱟ ᱥᱟᱫᱚᱢ ᱵᱟᱭ ᱞᱟᱜᱟ ᱥᱟᱱᱟᱭᱮᱫ ᱢᱮᱭᱟ ᱪᱮ ᱪᱮᱫ ᱮᱱᱛᱮᱫ? ᱟᱨ ᱵᱚᱠᱚᱧ, ᱪᱮᱫ ᱞᱮᱠᱟ ᱢᱟ ᱵᱟᱹᱫᱤ ᱞᱮᱠᱟ ᱯᱩᱨᱟᱹᱢ ᱥᱟᱡᱟᱣ ᱩᱛᱟᱹᱨ ᱮᱱᱟ? ᱥᱟᱡᱟᱣ ᱠᱟᱹᱱᱟᱹᱧ, ᱤᱭᱟᱹ ᱠᱟᱱ ᱫᱚ᱾ ᱦᱮᱸ᱾ ᱟᱫᱚ, ᱦᱳᱭ, ᱟᱫᱚ ᱪᱤᱠᱟᱹᱭᱟᱢ, ᱠᱷᱮᱞ ᱠᱚᱫᱚ ᱚᱱᱠᱟ ᱫᱚ ᱛᱟᱦᱮᱸ ᱞᱮᱱ ᱜᱮᱭᱟ, ᱛᱟᱦᱮᱸ ᱠᱚᱫᱚ ᱛᱟᱦᱮᱸ ᱫᱚ ᱛᱟᱦᱮᱱ ᱠᱟᱱ ᱜᱮᱭᱟ, ᱠᱷᱮᱞ ᱥᱤᱡᱮᱱ ᱠᱟᱱᱟ, ᱢᱟᱱᱮ ᱠᱷᱮᱞ ᱢᱟ ᱛᱟᱦᱮᱱ ᱜᱮᱭᱟ᱾ ᱟᱫᱚ ᱜᱟᱯᱟ ᱞᱮ ᱵᱟᱹᱰᱤᱜ ᱠᱟᱱᱟ ᱛᱟᱵᱚᱱ, ᱟᱨ ᱪᱮᱫ ᱮᱢ ᱢᱮᱱᱟ, ᱱᱚᱣᱟ ᱯᱟᱨᱟᱵᱽ ᱞᱮᱠᱟᱱ ᱫᱤᱱ ᱨᱮ ᱪᱚ ᱵᱚᱞᱮᱢ ᱠᱷᱮᱞᱟ ᱵᱟ ᱵᱚᱠᱚᱧ, ᱚᱱᱟ ᱠᱷᱟᱹᱛᱤᱨ ᱱᱟᱦᱟᱜ ᱚᱰᱚᱠ ᱦᱩᱭᱩᱜ ᱠᱟᱱᱟ᱾ ᱟᱨ ᱯᱩᱨᱟᱹ ᱨᱟᱹᱥᱠᱟᱹ ᱜᱮ ᱱᱟᱦᱟᱜ ᱟᱵᱚ ᱥᱟᱱᱛᱟᱲ ᱨᱮᱱᱟᱜ ᱢᱟ ᱱᱟᱦᱟᱜ ᱥᱟᱠᱨᱟᱛ ᱯᱟᱨᱟᱵᱽ ᱢᱟ ᱟᱹᱰᱤ ᱞᱟᱹᱴᱩ ᱯᱟᱨᱟᱵᱽ ᱠᱚ ᱫᱚ ᱱᱟᱦᱟᱜ, ᱮᱱᱠᱷᱟᱱ ᱥᱟᱠᱨᱟᱛ ᱯᱟᱨᱟᱵᱽ ᱠᱚᱨᱮ ᱦᱚᱸ ᱵᱟᱢ ᱛᱟᱦᱮᱱ ᱠᱷᱟᱱ ᱵᱚᱸᱜᱟ ᱵᱩᱨᱩ ᱠᱚᱠᱚ ᱦᱤᱲᱤᱧ ᱪᱟᱵᱟᱜᱼᱟ᱾ ᱚᱱᱟ ᱦᱤᱥᱟᱹᱵ ᱛᱮ ᱱᱟᱦᱟᱜ ᱥᱮᱱ ᱦᱩᱭᱩᱜ ᱠᱟᱱᱟ᱾ ᱟᱨ ᱚᱲᱟᱜ ᱨᱮᱦᱚᱸ ᱤᱧ ᱢᱟ ᱮᱠᱞᱟ ᱦᱚᱲ ᱪᱮ᱾ ᱟᱨ ᱛᱤᱨᱤᱝ ᱯᱟᱠᱷᱟᱯᱟᱠᱷᱤ ᱱᱚᱰᱮ ᱠᱷᱚᱱᱟᱜ 1 ᱠᱤᱞᱳᱢᱤᱴᱟᱨ, ᱱᱚᱣᱟᱜᱟ 3 ᱠᱤᱞᱳᱢᱤᱴᱟᱨ, ᱵᱚᱦᱚᱲᱚᱫᱟ 17 ᱠᱤᱞᱳᱢᱤᱴᱟᱨ ᱢᱮᱱᱟᱜᱼᱟ᱾ ᱟᱨ ᱨᱟᱭᱨᱚᱝᱯᱩᱨ ᱫᱚ ᱱᱟᱦᱟᱜ ᱯᱟᱠᱷᱟᱯᱟᱠᱷᱤ 25-30 ᱠᱤᱞᱳᱢᱤᱴᱟᱨ ᱜᱟᱱ ᱢᱮᱱᱟᱜᱼᱟ᱾ ᱟᱨ ᱱᱚᱜᱼᱚᱭ ᱛᱟᱵᱚᱱ ᱱᱟᱦᱟᱜ ᱛᱤᱨᱤᱝ ᱵᱚᱰᱚᱨ ᱫᱚ, ᱱᱚᱣᱟ ᱵᱩᱨᱩ ᱵᱷᱤᱛᱟᱹᱨ ᱨᱮᱜᱮ ᱯᱟᱲᱟᱜ ᱠᱟᱱᱟ ᱱᱚᱣᱟ ᱛᱤᱨᱤᱝ ᱵᱚᱰᱚᱨ ᱫᱚ᱾ ᱟᱫᱚ ᱴᱷᱤᱠ ᱜᱮᱭᱟ᱾ A few moments later. ᱛᱟᱵᱚᱱ ᱛᱤᱱᱟᱹᱜ ᱮᱢ ᱦᱚᱨᱚᱵᱚᱨᱚᱜᱼᱟ, ᱤᱱᱟᱹᱜ ᱜᱮ ᱵᱟᱭ ᱜᱟᱱᱚᱜᱼᱟ᱾ ᱮᱱᱟᱧ ᱢᱮᱱ ᱞᱟᱫ ᱜᱮᱭᱟ ᱛᱟᱦᱮᱸᱫ, ᱞᱚᱜᱚᱱ ᱫᱷᱟᱨᱟ ᱛᱮᱦᱮᱧ ᱫᱚ ᱚᱲᱟᱜ ᱤᱧ ᱥᱮᱴᱮᱨᱚᱜᱼᱟ, ᱟᱨ ᱞᱚᱜᱚᱱ ᱞᱚᱜᱚᱱ ᱛᱮᱜᱮ ᱵᱤᱞᱚᱢ ᱦᱩᱭᱱᱟ᱾ ᱟᱨ ᱱᱚᱜᱼᱚᱭ ᱱᱤᱛᱚᱜ ᱤᱧ ᱟᱹᱭᱩᱵ ᱩᱛᱟᱹᱨᱮᱱ ᱜᱮᱭᱟ ᱛᱟᱵᱚᱱ, 5ᱴᱟ 35 ᱦᱩᱭᱱᱟ᱾ ᱟᱨ ᱱᱤᱛᱚᱜ ᱫᱚ ᱱᱟᱦᱟᱜ ᱢᱤᱱᱟᱹᱧᱟ ᱵᱚᱦᱚᱲᱫᱟ ᱨᱮ ᱛᱟᱵᱚᱱ᱾ ᱟᱨ ᱱᱚᱰᱮ ᱟᱹᱰᱤ ᱥᱟᱸᱜᱮ ᱢᱮᱱᱟᱜ ᱠᱚᱣᱟ, ᱜᱚᱨᱟᱫᱟ ᱢᱮᱱᱟᱭᱟ, ᱟᱨ ᱟᱠᱚ ᱜᱚᱨᱟᱫᱟ ᱛᱟᱠᱚ ᱟᱹᱛᱩ ᱨᱮᱱ ᱡᱚᱴᱟᱣ ᱠᱚᱲᱟ ᱠᱚ ᱢᱮᱱᱟᱜ ᱠᱚᱣᱟ᱾ ᱟᱫᱚ ᱧᱟᱯᱟᱢ ᱮᱱᱟᱞᱮ ᱠᱤᱪᱷᱩ, ᱛᱮᱦᱮᱧ ᱢᱟ ᱵᱚᱦᱚᱲᱫᱟ ᱦᱟᱴ ᱦᱩᱭᱩᱜ ᱠᱟᱱᱟ ᱪᱮ ᱱᱮᱰᱮ ᱛᱟᱵᱚᱱ, ᱟᱨ ᱢᱟᱱᱮ ᱯᱟᱨᱟᱵᱽ ᱦᱚᱸ ᱯᱟᱨᱟᱵᱽ ᱦᱟᱴ ᱠᱟᱱᱟ, ᱮᱱᱠᱷᱟᱱ ᱟᱹᱰᱤ ᱠᱚᱰᱨᱟ ᱵᱷᱤᱲ ᱛᱮᱦᱮᱧ ᱫᱚ᱾ ᱟᱫᱚ ᱚᱱᱟ ᱦᱤᱥᱟᱹᱵ ᱛᱮ ᱠᱚᱲᱟ ᱠᱚ ᱥᱟᱞᱟᱜ ᱧᱟᱯᱟᱢ ᱵᱟᱲᱟ ᱛᱮ ᱱᱚᱰᱮ ᱟᱹᱰᱤ ᱞᱮ ᱜᱷᱟᱹᱲᱤ ᱠᱟᱱᱟ᱾ ᱱᱚᱛᱮ ᱨᱮ ᱵᱷᱤᱰᱤᱭᱳ ᱵᱚᱠᱚᱧ ᱢᱮᱱᱟᱭᱟ, ᱵᱚᱠᱚᱧ᱾ ᱵᱟᱝ, ᱴᱷᱤᱠ ᱜᱮᱭᱟ, ᱟᱢ ᱮᱱᱛᱮ ᱨᱮᱜᱮ ᱛᱟᱦᱮᱱ ᱢᱮ᱾ ᱟᱨ ᱱᱚᱛᱮ ᱨᱮ ᱧᱟᱯᱟᱢ ᱦᱩᱭ ᱟᱠᱟᱱᱟ, ᱱᱩᱭ ᱫᱚ ᱤᱭᱟᱹ ᱠᱟᱱᱟ ᱱᱟᱦᱟᱜ, ᱨᱟᱦᱩᱞ ᱥᱚᱨᱮᱱ᱾ ᱨᱟᱦᱩᱞ ᱥᱚᱨᱮᱱ ᱫᱟᱫᱟ ᱠᱟᱱᱟᱭ᱾ ᱟᱨ ᱫᱟᱫᱟ ᱪᱮᱫ ᱞᱮᱠᱟ, ᱨᱟᱦᱩᱞ ᱫᱟ? ᱴᱷᱤᱠ ᱜᱮᱭᱟ᱾ ᱨᱟᱦᱩᱞ ᱫᱟ ᱜᱮ ᱪᱮ? ᱦᱳᱭ᱾ ᱦᱮᱸ? ᱴᱷᱤᱠ ᱜᱮᱭᱟ, ᱴᱷᱤᱠ ᱜᱮᱭᱟ, ᱠᱷᱚᱵᱚᱨ ᱠᱚᱫᱚ ᱪᱤᱠᱟᱹᱭᱟᱢ? ᱵᱟᱝ, ᱨᱟᱦᱩᱞ ᱫᱟ ᱛᱮᱦᱮᱧ ᱧᱩᱛᱩᱢ ᱫᱚ ᱵᱟᱝ᱾ ᱵᱷᱤᱛᱨᱤ ᱨᱮ ᱟᱹᱵᱤᱱ ᱚᱱᱛᱮ ᱜᱮᱢ ᱨᱩᱣᱟᱹᱲ ᱠᱟᱱᱟ ᱟᱨ ᱤᱧ ᱦᱚᱧ ᱦᱮᱡ ᱩᱛᱟᱹᱨ ᱮᱱᱟ, ᱧᱟᱯᱟᱢ ᱮᱱᱟ ᱵᱚᱱ ᱟᱨ ᱵᱟᱝ ᱵᱟᱝ ᱛᱮᱵᱤᱱ ᱞᱮᱴ ᱮᱱᱟ ᱟᱨ ᱪᱮᱫ ᱦᱚᱸ ᱵᱟᱝ, ᱟᱫᱚ ᱫᱮᱞᱟ ᱵᱚᱱ ᱚᱲᱟᱜ ᱥᱮᱱ᱾ ᱨᱟᱦᱩᱞ ᱫᱚ ᱛᱟᱭ ᱧᱩᱛᱩᱢ ᱫᱚ ᱵᱟᱝᱟ, ᱪᱳᱭᱛᱚᱱ ᱢᱟᱨᱰᱤ ᱛᱟᱭ ᱧᱩᱛᱩᱢ ᱫᱚ᱾ ᱟᱫᱚ ᱥᱮᱫᱟᱭ ᱵᱚᱞ ᱞᱮ ᱮᱱᱮᱡ ᱵᱟᱲᱟᱭ ᱛᱟᱦᱮᱸᱫ, ᱮᱱᱠᱷᱟᱱ ᱫᱚ ᱟᱫᱚ ᱧᱟᱯᱟᱢ ᱮᱱᱟᱞᱮ ᱛᱮᱦᱮᱧ ᱯᱟᱨᱟᱵᱽ ᱞᱮᱠᱟᱱ ᱦᱟᱴ ᱨᱮ, ᱟᱫᱚ ᱱᱟᱥᱮᱱᱟᱜ ᱞᱮ ᱠᱟᱛᱷᱟ ᱵᱟᱲᱟ ᱧᱚᱜ ᱮᱱᱟ᱾ ᱟᱫᱚ ᱱᱩᱭ ᱦᱚᱸ, ᱟᱨ ᱠᱷᱚᱵᱚᱨ ᱠᱚ ᱴᱷᱤᱠ ᱜᱮ ᱵᱟᱲᱟᱭ ᱜᱮᱭᱟ ᱛᱚ? ᱠᱷᱚᱵᱚᱨ ᱠᱚ ᱴᱷᱤᱠ ᱜᱮᱭᱟ᱾ ᱵᱟᱹᱦᱩ ᱠᱚ ᱱᱤᱛᱚᱜ ᱫᱷᱟᱹᱵᱤᱡ ᱛᱮ ᱛᱤᱱᱟᱹᱜ ᱮᱢ ᱟᱹᱜᱩ ᱠᱮᱫ ᱠᱚᱣᱟ? ᱪᱟᱨᱴᱤ ᱯᱟᱸᱪᱴᱤ ᱜᱟᱱ ᱢᱟᱠᱚ ᱦᱩᱭ ᱠᱚᱜ ᱜᱮᱭᱟ᱾ ᱦᱚᱸ, ᱯᱟᱸᱪᱴᱤ᱾ ᱯᱟᱸᱪᱴᱤ? ᱟᱨ ᱧᱟᱯᱟᱢ ᱮᱱᱟ ᱵᱚᱱ ᱛᱮᱦᱮᱧ ᱫᱚ, ᱵᱟᱥᱟᱜ ᱵᱤᱱ᱾ ᱵᱟᱥᱟ? ᱜᱟᱯᱟ ᱦᱟᱹᱠᱩ ᱠᱚ ᱡᱚᱢ ᱵᱟᱲᱟ ᱠᱟᱛᱮ ᱨᱩᱣᱟᱹᱲ ᱵᱤᱱ᱾ ᱴᱷᱤᱠ ᱜᱮᱭᱟ, ᱟᱫᱚ ᱟᱞᱮ ᱦᱚᱸᱞᱮ ᱯᱟᱨᱟᱵᱚᱜ ᱠᱷᱟᱱ ᱫᱚ ᱚᱲᱟᱜ ᱨᱮᱦᱚᱸ ᱮᱠᱞᱟ ᱦᱚᱲ, ᱟᱨ ᱵᱟᱥᱟ ᱵᱟᱭ ᱜᱟᱱᱚᱜ ᱠᱟᱱᱟ᱾ ᱴᱷᱤᱠ ᱜᱮᱭᱟ᱾ ᱟᱫᱚ ᱛᱚᱵᱮ ᱧᱟᱯᱟᱢ ᱱᱟᱦᱟᱜ ᱟᱵᱚ ᱫᱚ ᱱᱤᱝᱠᱟᱹ ᱜᱮ, ᱦᱚᱨ ᱫᱷᱟᱨᱮ ᱯᱮᱲᱟ ᱜᱮ ᱟᱵᱚ ᱫᱚ᱾ ᱦᱳᱭ᱾ ᱦᱳᱭ᱾ ᱟᱫᱚ ᱱᱚᱜᱼᱚ ᱱᱚᱝᱠᱟ ᱱᱟᱦᱟᱜ ᱛᱟᱵᱚᱱ, ᱟᱨ ᱪᱮᱫ ᱤᱧ ᱢᱮᱱᱟ, ᱵᱚᱦᱚᱲᱫᱟ ᱵᱟᱡᱟᱨ ᱫᱚ ᱱᱟᱦᱟᱜ ᱱᱚᱜᱼᱚ ᱱᱚᱝᱠᱟ ᱛᱮᱦᱮᱧ ᱫᱚ ᱟᱹᱭᱩᱵ ᱤᱫᱤᱭᱮᱱᱟ, ᱟᱫᱚᱞᱤᱧ ᱩᱴᱷᱟᱹᱣ ᱩᱛᱟᱹᱨᱚᱜ, ᱱᱤᱛᱚᱜ ᱫᱚ ᱟᱹᱰᱤ ᱞᱤᱧ ᱞᱮᱴ ᱮᱱᱟ ᱵᱚᱠᱚᱧ᱾ ᱨᱩᱣᱟᱹᱲ ᱟᱹᱞᱤᱧ, ᱜᱟᱹᱰᱤ ᱛᱮᱦᱮᱧ ᱞᱤᱧ ᱞᱟᱜᱟ ᱩᱛᱟᱹᱨ ᱱᱟᱦᱟᱜ ᱱᱤᱛᱚᱜ ᱛᱟᱭ᱾ ᱞᱟᱜᱟ ᱩᱛᱟᱹᱨ ᱟᱢ ᱛᱚ? ᱵᱟᱢ ᱞᱟᱜᱟ, ᱵᱷᱤᱰᱤᱭᱳ ᱨᱮᱜᱮ ᱢᱮᱱᱟᱜ ᱞᱟᱜᱟ ᱞᱟᱜᱟ ᱟᱨ ᱵᱟᱢ ᱞᱟᱜᱟᱭᱟ᱾ ᱤᱧ ᱫᱚ ᱚᱠᱛᱚ᱾ ᱱᱚᱛᱮ ᱨᱮ ᱢᱮᱱᱟᱭ ᱜᱚᱨᱟ ᱫᱟ᱾ ᱦᱳᱭ, ᱴᱷᱤᱠ ᱜᱮᱭᱟ, ᱵᱚᱠᱚᱧ ᱨᱩᱣᱟᱹᱲᱟ ᱵᱚ ᱟᱨ ᱪᱮᱫ, ᱱᱚᱣᱟ ᱵᱟᱹᱣᱰᱤ ᱦᱟᱴ ᱠᱷᱚᱱᱟᱜ ᱱᱤᱝᱠᱟᱹ ᱫᱷᱟᱨᱟ ᱜᱮ ᱵᱤᱫᱟᱹᱭᱚᱜ ᱯᱮ᱾ ᱦᱳᱭ, ᱦᱳᱭ᱾ ᱴᱷᱤᱠ ᱜᱮᱭᱟ ᱛᱚᱵᱮ ᱜᱚᱨᱟ ᱫᱟ ᱢᱟ᱾ ᱟᱨ ᱡᱟᱹᱥᱛᱤ ᱠᱟᱛᱷᱟ ᱫᱚ ᱵᱟᱵᱚ ᱢᱮᱱᱟ᱾ ᱟᱹᱰᱤ ᱪᱮᱫ ᱵᱚ ᱢᱮᱱᱟ, ᱟᱵᱚ ᱥᱩᱨ ᱥᱩᱨ ᱦᱚᱲ ᱠᱟᱱᱟ ᱵᱚ, ᱟᱨᱦᱚᱸ ᱧᱟᱯᱟᱢ ᱜᱮᱭᱟ ᱱᱟᱦᱟᱜ ᱱᱚᱝᱠᱟ ᱜᱮ ᱟᱨ ᱪᱮᱫ᱾ ᱦᱳᱭ ᱛᱚ᱾ ᱜᱟᱹᱲᱤ ᱟᱥᱮᱱ ᱠᱚᱜᱮ᱾ ᱜᱟᱹᱲᱤ ᱟᱥᱮᱱ ᱠᱚᱜᱮ ᱥᱟᱵᱥᱠᱨᱟᱭᱵᱟᱨ ᱠᱚ ᱞᱟᱹᱭ ᱠᱚᱢ ᱦᱤᱡᱩᱜ ᱢᱟᱠᱚ ᱢᱟᱛᱠᱚᱢ ᱰᱤ ᱥᱮᱫ᱾ ᱜᱟᱹᱲᱤ ᱟᱥᱮᱱ ᱫᱚ ᱜᱚᱨᱟ ᱫᱟ ᱱᱚᱣᱟ ᱫᱚ ᱚᱠᱟ ᱥᱮᱫ ᱯᱮ ᱥᱮᱱᱚᱜ ᱠᱟᱱᱟ? ᱜᱟᱹᱲᱤ ᱟᱥᱮᱱ ᱫᱚ ᱟᱹᱣᱨᱤ ᱴᱷᱟᱹᱣᱠᱟᱹ ᱱᱟᱦᱟᱜ, ᱟᱞᱮ ᱥᱮᱫ, ᱟᱵᱚ ᱟᱞᱮ ᱟᱹᱛᱩ ᱠᱚ ᱦᱤᱡᱩᱜ ᱢᱟ᱾ ᱡᱟᱦᱟᱸ ᱥᱟᱵᱥᱠᱨᱟᱭᱵᱟᱨ ᱠᱚ ᱚᱠᱚᱭ ᱠᱚ ᱚᱱᱠᱟ ᱡᱩᱫᱤ ᱨᱩᱥᱤᱠᱟ ᱦᱚᱲ ᱠᱚ ᱢᱮᱱᱟᱜ ᱠᱚ ᱠᱷᱟᱱ ᱦᱤᱡᱩᱜ ᱢᱟᱠᱚ ᱢᱟᱛᱠᱚᱢ ᱰᱤ ᱥᱮᱫ ᱠᱚ᱾ ᱢᱟᱛᱠᱚᱢ ᱰᱤ ᱥᱮᱫ, ᱟᱪᱪᱷᱟ, ᱦᱳᱭ ᱛᱚ᱾ ᱟᱫᱚ ᱴᱷᱤᱠ ᱜᱮᱭᱟ᱾ ᱥᱟᱨᱡᱚᱢ ᱰᱤ, ᱢᱟᱛᱠᱚᱢ ᱰᱤ, ᱤᱱᱠᱟᱹᱱ ᱫᱷᱟᱨᱟ ᱜᱮ ᱫᱚ᱾ ᱥᱮᱢ ᱥᱮᱢ ᱫᱷᱟᱨᱟ ᱜᱮ ᱦᱚᱪᱪᱷᱮ᱾ ᱦᱳᱭ, ᱦᱤᱡᱩᱜ ᱢᱟᱠᱚ ᱟᱨ ᱪᱮᱫ᱾ ᱟᱪᱪᱷᱟ᱾ ᱟᱨ ᱯᱩᱨᱟᱹᱯᱩᱨᱤ ᱥᱮᱴᱮᱨ ᱩᱛᱟᱹᱨ ᱦᱩᱭᱱᱟ ᱨᱟᱭᱨᱚᱝᱯᱩᱨ ᱜᱟᱲ ᱵᱟᱡᱟᱨ ᱛᱟᱵᱚᱱ᱾ ᱴᱟᱭᱤᱢ ᱦᱚᱸ ᱟᱹᱰᱤ ᱜᱮ ᱵᱮᱲᱟ ᱜᱚᱫ ᱮᱱᱟ, ᱴᱟᱭᱤᱢ ᱥᱟᱰᱮᱭᱮᱱᱟ 7:10, ᱢᱟᱱᱮ ᱚᱲᱟᱜ ᱥᱮᱴᱮᱨᱚᱜ ᱛᱮ ᱡᱟᱦᱟᱸ ᱵᱩᱡᱷᱟᱹᱜ ᱠᱟᱱᱟ 10ᱴᱟ ᱜᱟᱱ ᱫᱚ ᱥᱟᱰᱮᱭᱟ ᱯᱟᱞᱮᱫ᱾ ᱟᱨ ᱱᱤᱛᱚᱜ ᱫᱚ ᱱᱟᱦᱟᱜ ᱢᱮᱱᱟᱜ ᱞᱮᱭᱟ ᱥᱚᱨᱢᱟ ᱥᱩᱭᱤᱴ ᱨᱮ ᱛᱟᱵᱚᱱ᱾ ᱥᱚᱨᱢᱟ ᱥᱩᱭᱤᱴ, ᱥᱚᱨᱢᱟ, ᱟᱨ ᱱᱚᱛᱮ ᱨᱮ ᱢᱮᱱᱟᱜᱼᱟ ᱥᱩᱭᱤᱴ᱾ ᱟᱫᱚ ᱱᱤᱛᱚᱜ ᱫᱚ ᱱᱟᱦᱟᱜ ᱵᱚᱠᱚᱧ ᱠᱚᱲᱟ ᱛᱟᱹᱞᱤᱧ ᱫᱚᱞᱤᱧ ᱡᱮ ᱡᱟᱦᱟᱨᱚᱜᱼᱟ᱾ ᱟᱨ ᱱᱚᱛᱮ ᱨᱮ ᱢᱮᱱᱟᱭᱟ ᱟᱨ ᱢᱤᱫᱴᱟᱝ ᱵᱚᱠᱚᱧ ᱠᱚᱲᱟ, ᱢᱮᱱᱫᱚ ᱱᱩᱭ ᱵᱤᱡᱚᱭ ᱛᱟᱠᱚ ᱟᱹᱛᱩ ᱨᱤᱱᱤᱡ ᱜᱮ ᱱᱟᱦᱟᱜ ᱱᱩᱭ ᱵᱚᱠᱚᱧ ᱠᱚᱲᱟ ᱦᱚᱸ᱾ ᱟᱨ ᱧᱩᱛᱩᱢ ᱫᱚ ᱱᱟᱦᱟᱜ ᱛᱟᱭ ᱟᱠᱟᱥ ᱪᱚᱱᱫᱨᱚ ᱢᱚᱦᱟᱠᱩᱲ᱾ ᱚ, ᱟᱠᱟᱥ ᱪᱚᱱᱫᱨᱚ ᱥᱚᱨᱮᱱ᱾ ᱟᱪᱪᱷᱟ, ᱴᱷᱤᱠ ᱜᱮᱭᱟ᱾ ᱟᱫᱚ ᱵᱚᱠᱚᱧ, ᱴᱷᱤᱠ ᱜᱮᱭᱟ, ᱛᱚᱵᱮ ᱢᱟ ᱥᱮᱱᱚᱜ ᱵᱤᱱ ᱵᱮᱥᱛᱮ, ᱦᱳᱭ ᱪᱮ? ᱟᱨ ᱛᱮᱦᱮᱧᱟᱜ ᱟᱠᱷᱲᱟ ᱫᱚ ᱱᱚᱰᱮ ᱜᱮᱵᱚ ᱵᱷᱤᱲ ᱵᱷᱟᱝᱜᱚᱲ ᱠᱟᱜ, ᱧᱤᱫᱟᱹ ᱦᱚᱸ ᱧᱤᱫᱟᱹᱭᱮᱱᱟ ᱡᱟᱹᱥᱛᱤ᱾ ᱟᱨ ᱵᱮᱥᱛᱮ ᱥᱮᱱᱚᱜ ᱵᱤᱱ, ᱟᱨ ᱜᱟᱹᱰᱤ ᱠᱚ ᱥᱯᱤᱰ ᱟᱞᱚᱵᱤᱱ ᱞᱟᱜᱟᱭᱟ, ᱦᱳᱭ ᱪᱮ? ᱪᱮᱫᱟᱜ ᱥᱮ ᱯᱟᱨᱟᱵᱽ ᱢᱮᱱᱟᱜᱼᱟ ᱜᱟᱯᱟ ᱵᱟᱝ ᱢᱮᱭᱟᱝ᱾ ᱟᱨ ᱡᱟᱹᱥᱛᱤ ᱠᱟᱛᱷᱟ ᱢᱮᱱ ᱨᱮᱱᱟᱜ ᱢᱮᱱᱟᱜ ᱠᱷᱟᱱ ᱢᱮᱱ ᱢᱮ, ᱟᱨ ᱵᱟᱠᱷᱟᱱ ᱫᱚ ᱟᱹᱵᱤᱱᱟᱜ ᱚᱠᱛᱚᱧ ᱦᱩᱡᱩᱲ ᱠᱟᱜᱼᱟ ᱱᱚᱰᱮ᱾ ᱟᱹᱞᱤᱧ ᱦᱚᱸ ᱱᱟᱯᱟᱭ ᱛᱮᱜᱮ ᱞᱤᱧ ᱪᱟᱞᱟᱜᱼᱟ, ᱟᱨ ᱟᱢ ᱦᱚᱸ ᱱᱟᱯᱟᱭ ᱛᱮᱜᱮ ᱪᱟᱞᱟᱜ ᱢᱮ᱾ ᱟᱪᱪᱷᱟ, ᱴᱷᱤᱠ ᱜᱮᱭᱟ ᱛᱚᱵᱮ᱾ ᱚᱲᱟᱜ ᱮᱢ ᱥᱮᱱ ᱥᱮᱴᱮᱨ ᱞᱮᱱᱠᱷᱟᱱ ᱯᱷᱳᱱ ᱞᱤᱧ ᱢᱮ, ᱵᱟᱠᱷᱟᱱ ᱞᱤᱧ ᱯᱷᱳᱱ ᱟᱢᱟ᱾ ᱦᱳᱭ, ᱦᱳᱭ, ᱱᱤᱦᱟᱹᱛᱤ ᱜᱮ ᱯᱷᱳᱱᱟᱹᱧ ᱢᱮ, ᱟᱨ ᱵᱟᱠᱷᱟᱱ ᱤᱧ ᱠᱚᱞ ᱟᱵᱤᱱᱟ, ᱦᱳᱭ ᱪᱮ? ᱦᱳᱭ᱾ ᱴᱷᱤᱠ ᱜᱮᱭᱟ ᱛᱚᱵᱮ ᱵᱚᱠᱚᱧ, ᱢᱟ, ᱜᱩᱰ ᱱᱟᱭᱤᱴ᱾ ᱦᱳᱭ, ᱴᱷᱤᱠ ᱜᱮᱭᱟ᱾ ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱚᱲᱟᱜ ᱤᱧ ᱥᱮᱴᱮᱨ ᱩᱛᱟᱹᱨ ᱜᱚᱫ ᱮᱱᱟ ᱱᱟᱦᱟᱜ ᱯᱩᱨᱟᱹ ᱴᱷᱟᱹᱣᱠᱟᱹ ᱜᱮ᱾ ᱟᱨ ᱴᱟᱭᱤᱢ ᱫᱚ ᱱᱟᱦᱟᱜ ᱥᱟᱰᱮᱭᱮᱱᱟ 8ᱴᱟ 17 ᱛᱟᱵᱚᱱ᱾ ᱟᱨ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮᱫ ᱡᱟᱹᱯᱤᱫ ᱩᱛᱟᱹᱨ ᱦᱩᱭᱩᱜᱼᱟ᱾ ᱴᱷᱤᱠ ᱴᱟᱭᱤᱢ ᱨᱮ ᱫᱟᱠᱟ ᱠᱚᱦᱚᱸ ᱡᱚᱢ ᱵᱟᱝ ᱛᱮ ᱯᱩᱨᱟᱹ ᱢᱮᱫᱦᱟ ᱠᱚ ᱪᱚᱠᱲᱮ ᱜᱮ ᱜᱚᱥᱚ ᱢᱚᱥᱚ ᱫᱷᱟᱨᱟ ᱜᱮ ᱧᱮᱞᱮᱫᱼᱟ ᱛᱟᱵᱚᱱ᱾ ᱟᱨ ᱟᱯᱮ ᱱᱟᱦᱟᱜ ᱚᱱᱠᱟ ᱜᱮᱯᱮ ᱧᱮᱞ ᱧᱟᱢᱤᱧ ᱠᱟᱱᱟ ᱯᱟᱞᱮᱫ ᱱᱟᱦᱟᱜ ᱠᱚᱢᱮᱱᱴ ᱢᱟᱫᱽᱫᱷᱚᱢ ᱛᱮ ᱱᱟᱦᱟᱜ ᱱᱤᱦᱟᱹᱛᱤ ᱞᱟᱹᱭ ᱯᱮ᱾ ᱟᱫᱚ ᱚᱱᱮ ᱚᱱᱠᱟ ᱜᱤᱫᱤᱥᱩ ᱯᱷᱩᱴᱵᱚᱞ ᱴᱩᱨᱱᱟᱢᱮᱱᱴ ᱢᱟᱞᱮ ᱥᱮᱱ ᱞᱮᱱ ᱜᱮ, ᱟᱫᱚ ᱵᱟᱭ ᱜᱟᱱ ᱞᱮᱱᱟ ᱯᱞᱮᱱ ᱴᱷᱤᱠ ᱛᱮ᱾ ᱟᱫᱚ ᱨᱩᱣᱟᱹᱲ ᱦᱩᱭᱱᱟ ᱛᱟᱵᱚᱱ ᱜᱤᱫᱤᱥᱩ ᱯᱷᱩᱴᱵᱚᱞ ᱴᱩᱨᱱᱟᱢᱮᱱᱴ ᱠᱷᱚᱱᱟᱜ ᱚᱲᱟᱜ ᱴᱷᱟᱹᱣᱠᱟᱹ ᱱᱟᱜ ᱤᱧ ᱥᱮᱴᱮᱨ ᱩᱛᱟᱹᱨ ᱟᱠᱟᱱᱟ᱾ ᱟᱫᱚ ᱜᱤᱫᱤᱥᱩ ᱯᱷᱩᱴᱵᱚᱞ ᱴᱩᱨᱱᱟᱢᱮᱱᱴ ᱨᱮᱱᱟᱜ ᱠᱤᱪᱷᱤ ᱵᱷᱤᱰᱤᱭᱳ ᱠᱞᱤᱯ ᱠᱚ ᱢᱮᱱᱟᱜ ᱜᱮᱭᱟ, ᱵᱟᱹᱧ ᱩᱫᱩᱜ ᱥᱚᱫᱚᱨ ᱟᱠᱟᱫ ᱯᱮᱭᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱩᱫᱩᱜ ᱥᱚᱫᱚᱨ ᱟᱯᱮ ᱠᱟᱱᱟ᱾ ᱢᱟ ᱛᱚᱵᱮ ᱡᱚᱛᱚ ᱦᱚᱲ ᱛᱮᱜᱮ ᱵᱚᱱ ᱧᱮᱞ ᱥᱟᱸᱜᱮᱭᱟ᱾ ᱟᱨ ᱤᱭᱟᱹ ᱫᱚ? ᱟᱨ ᱨᱳᱱᱟᱞᱰᱳ ᱫᱚ? ᱦᱮᱸ? ᱨᱳᱱᱟᱞᱰᱳ? ᱨᱳᱱᱟᱞᱰᱳ ᱟᱹᱰᱤ ᱰᱷᱮᱨ ᱯᱚᱭᱥᱟ ᱛᱟᱭ᱾ ᱩᱱᱤ ᱰᱷᱮᱨ ᱯᱚᱭᱥᱟ ᱛᱟᱭ᱾ ᱢᱮᱥᱤ ᱫᱚ ᱠᱚᱢ ᱫᱷᱟᱨᱟ᱾ ᱮᱱᱠᱷᱟᱱ ᱢᱮᱥᱤ ᱫᱚ ᱯᱮᱲᱟ ᱜᱮᱭᱟ ᱠᱟᱹᱡ᱾ ᱯᱮᱲᱟ ᱫᱷᱟᱨᱟ ᱧᱚᱜ ᱜᱮᱭᱟ᱾ ᱪᱮᱫ ᱠᱟᱠᱟ ᱯᱩᱛᱨᱟ? ᱠᱟᱠᱟ ᱯᱩᱛᱨᱟ ᱯᱮᱲᱟ᱾ ᱟᱪᱪᱷᱟ, ᱴᱷᱤᱠ ᱜᱮᱭᱟ᱾ next day. ᱟᱨ ᱛᱟᱵᱚᱱ ᱛᱮᱦᱮᱧ ᱫᱚ ᱱᱟᱦᱟᱜ 13 ᱛᱟᱹᱨᱤᱠᱷ ᱠᱟᱱᱟ, ᱢᱮᱱ ᱫᱚ ᱱᱟᱦᱟᱜ ᱥᱳᱢᱵᱟᱨ ᱯᱟᱲᱟᱜ ᱠᱟᱱᱟ ᱛᱟᱵᱚᱱ ᱛᱮᱦᱮᱧ ᱫᱚ᱾ ᱛᱮᱦᱮᱧ ᱫᱚ ᱱᱟᱦᱟᱜ ᱟᱞᱮ ᱥᱮᱫ ᱫᱚ ᱱᱟᱦᱟᱜ ᱵᱟᱹᱣᱰᱤ ᱯᱚᱨᱚᱵᱽ ᱞᱮ ᱢᱟᱱᱟᱣᱮᱫᱼᱟ, ᱟᱨ ᱟᱯᱮ ᱥᱮᱫ ᱠᱚ ᱱᱟᱦᱟᱜ ᱛᱤᱥ ᱵᱟᱹᱣᱰᱤ ᱯᱚᱨᱚᱵᱽ, ᱥᱟᱠᱨᱟᱛ ᱯᱚᱨᱚᱵᱽ ᱯᱮ ᱢᱟᱱᱟᱣᱮᱫᱼᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ᱾ ᱟᱫᱚ ᱱᱤᱛᱚᱜ ᱫᱚ ᱟᱞᱮ ᱟᱹᱛᱩ ᱜᱚᱰᱟ ᱥᱮᱫ ᱜᱮ ᱦᱮᱡ ᱦᱩᱭ ᱟᱠᱟᱱᱟ, ᱟᱨ ᱛᱮᱦᱮᱧ ᱫᱚ ᱟᱹᱰᱤ ᱞᱮᱴ ᱨᱮ ᱵᱷᱤᱰᱤᱭᱳᱧ ᱵᱮᱱᱟᱣᱮᱫᱼᱟ ᱛᱟᱵᱚᱱ, ᱴᱟᱭᱤᱢ ᱥᱟᱰᱮᱭᱮᱱᱟ 5:03᱾ ᱟᱨ ᱠᱚᱲᱟ ᱠᱚᱦᱚᱸ ᱯᱟᱠᱟᱯᱟᱠᱤ 15 ᱡᱚᱱ ᱜᱟᱱ ᱫᱚ ᱱᱟᱦᱟᱜ ᱠᱚ ᱦᱮᱡ ᱟᱠᱟᱱᱟ, ᱯᱨᱮᱠᱴᱤᱥ ᱵᱟᱲᱟ ᱠᱚ ᱥᱴᱟᱨᱴ ᱩᱛᱟᱹᱨᱮᱫᱼᱟ ᱱᱟᱦᱟᱜ᱾ ᱟᱫᱚ ᱛᱮᱦᱮᱧ ᱫᱚ ᱤᱧ ᱫᱚ ᱮᱭᱥᱮ ᱜᱮ ᱫᱟᱬᱟ ᱵᱟᱲᱟ, ᱜᱚᱰᱟ ᱧᱮᱞ ᱵᱟᱲᱟ ᱞᱮᱠᱟ ᱜᱮ ᱱᱟᱦᱟᱜ ᱤᱧ ᱦᱮᱡ ᱵᱟᱲᱟ ᱟᱠᱟᱱᱟ᱾ ᱟᱫᱚ ᱚᱱᱮ ᱚᱱᱠᱟ ᱱᱟᱦᱟᱜ ᱛᱮᱦᱮᱧ ᱢᱟ ᱵᱟᱹᱣᱰᱤ ᱯᱚᱨᱚᱵᱽ, ᱟᱹᱰᱤ ᱨᱟᱹᱥᱠᱟᱹ ᱨᱚᱢᱚᱡᱽ ᱜᱮ, ᱥᱟᱱᱛᱟᱲ ᱯᱚᱨᱚᱵᱽ ᱨᱮᱱᱟᱜ ᱢᱟ ᱞᱟᱹᱴᱩ ᱯᱚᱨᱚᱵᱽ ᱥᱟᱠᱨᱟᱛ ᱯᱚᱨᱚᱵᱽ ᱱᱟᱦᱟᱜ ᱥᱮᱴᱮᱨ, ᱜᱟᱯᱟ ᱱᱟᱦᱟᱜ ᱞᱮ ᱢᱟᱱᱟᱣᱮᱫᱼᱟ ᱛᱟᱵᱚᱱ᱾ ᱟᱨ ᱱᱤᱛᱚᱜ ᱫᱚ ᱵᱟᱫ ᱵᱟᱹᱠᱤ ᱠᱚᱲᱟ ᱠᱚᱫᱚ ᱱᱤᱛᱚᱜ ᱫᱚ ᱯᱷᱨᱤ ᱯᱷᱟᱭᱟᱨ ᱜᱨᱩᱯ ᱠᱚᱲᱟ ᱢᱮᱱᱟᱜ ᱠᱚᱣᱟ᱾ ᱱᱤᱛᱚᱜ ᱠᱚᱭᱚᱜ ᱧᱚᱜ ᱢᱮᱥᱮ, ᱪᱮᱫ ᱞᱮᱠᱟ ᱠᱚᱲᱟᱢ ᱫᱟᱲᱮᱭᱟᱜ ᱠᱟᱱᱟ ᱥᱮ, ᱫᱟᱲᱮᱭᱟᱜ ᱠᱟᱱᱟᱢ ᱥᱮ ᱵᱟᱝ ᱯᱷᱨᱤ ᱯᱷᱟᱭᱟᱨ ᱨᱮ? ᱯᱩᱨᱟᱹ, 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 ᱯᱩᱨᱟᱹᱢ ᱪᱤᱠᱮᱱ ᱰᱤᱱᱟᱨᱮᱜᱼᱟ? ᱫᱤᱱᱟᱹᱢ ᱪᱤᱠᱮᱱ ᱰᱤᱱᱟᱨᱮᱜᱼᱟ? ᱦᱳᱭ᱾ ᱟᱪᱪᱷᱟ᱾ ᱟᱨ ᱱᱚᱛᱮ ᱨᱮᱦᱚᱸ ᱢᱮᱱᱟᱭᱟ ᱟᱹᱰᱤ ᱢᱟᱨᱟᱝ ᱯᱷᱨᱤ ᱯᱷᱟᱭᱟᱨ ᱯᱞᱮᱭᱟᱨ᱾ ᱱᱮᱛᱟᱨ ᱫᱚ ᱵᱚᱞ ᱮᱱᱮᱡ ᱫᱚ ᱵᱟᱹᱜᱤ ᱠᱮᱜᱼᱟ, ᱯᱷᱨᱤ ᱯᱷᱟᱭᱟᱨ ᱮᱱᱮᱡ ᱵᱟᱝ, ᱠᱟᱱᱟ᱾ ᱵᱟᱹᱧ ᱵᱟᱹᱜᱤ ᱠᱟᱜᱼᱟ᱾ ᱟᱫᱚ ᱜᱚᱰᱟ ᱫᱚ ᱟᱫᱚ ᱵᱟᱢ ᱟᱬᱜᱚᱱᱟ? ᱟᱬᱜᱚᱱᱟᱹᱧ ᱱᱟᱦᱟᱜ ᱱᱤᱛᱚᱜ᱾ ᱟᱨ ᱛᱤᱱᱨᱮ? ᱟᱫᱚ 5:03 ᱦᱩᱭᱮᱱ ᱜᱮᱭᱟ᱾ ᱟᱫᱚ ᱴᱷᱤᱠ ᱜᱮᱭᱟ ᱛᱟᱵᱚᱱ, ᱢᱟ ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱟᱢᱵᱟ ᱠᱟᱛᱮ ᱞᱚᱜᱚᱱ ᱫᱷᱟᱨᱟ ᱤᱧ ᱦᱚᱸᱧ ᱢᱩᱪᱟᱹᱫ ᱠᱟᱜᱼᱟ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱵᱟᱹᱣᱰᱤ ᱯᱚᱨᱚᱵᱽ, ᱟᱨ ᱵᱟᱹᱣᱰᱤ ᱯᱚᱨᱚᱵᱽ ᱞᱮᱠᱟᱱ ᱫᱤᱱ ᱨᱮᱢᱟ ᱱᱟᱦᱟᱜ ᱦᱟᱹᱠᱩ ᱠᱚ ᱡᱚᱢ ᱠᱚᱣᱟ, ᱦᱟᱹᱠᱩ ᱱᱟᱦᱟᱜ ᱞᱮ ᱡᱚᱢ ᱠᱚᱣᱟ ᱛᱟᱵᱚᱱ ᱫᱷᱤᱱᱟᱹᱝ᱾ ᱟᱨ ᱵᱟᱵᱟ ᱱᱟᱦᱟᱜ ᱮ ᱥᱮᱱ ᱟᱠᱟᱱᱟ, ᱦᱟᱹᱠᱩ ᱠᱚᱫᱚ ᱵᱟᱞᱮ ᱜᱚᱡ ᱟᱠᱟᱫ ᱠᱚᱣᱟ, ᱵᱟᱵᱟ ᱜᱮ ᱱᱟᱦᱟᱜ ᱢᱟᱨᱠᱮᱴ ᱥᱮᱫ ᱮ ᱥᱮᱱ ᱟᱠᱟᱱᱟ, ᱟᱞᱮ ᱪᱷᱚᱠᱚ ᱥᱮᱫ᱾ ᱟᱫᱚ ᱩᱱᱤ ᱜᱮ ᱱᱟᱦᱟᱜ ᱦᱟᱹᱠᱩᱭ ᱟᱹᱜᱩᱭᱮᱫ ᱠᱚᱣᱟ, ᱟᱫᱚ ᱤᱧ ᱫᱚ ᱜᱚᱰᱟ ᱥᱮᱫ ᱤᱧ ᱦᱮᱡ ᱮᱱᱟ, ᱤᱧ ᱜᱮ ᱦᱩᱱᱟᱹᱧ ᱟᱹᱜᱩ ᱠᱚᱣᱟ᱾ ᱟᱫᱚ ᱤᱧ ᱵᱟᱵᱟᱭ ᱥᱮᱱ ᱮᱱ ᱠᱷᱟᱱ ᱫᱚ ᱤᱧ ᱫᱚ ᱱᱚᱛᱮ ᱜᱚᱰᱟ ᱥᱮᱫ ᱤᱧ ᱦᱮᱡ ᱮᱱᱟ ᱛᱟᱵᱚᱱ᱾ ᱟᱫᱚ ᱟᱹᱰᱤ ᱨᱟᱹᱥᱠᱟᱹ ᱨᱚᱢᱚᱡᱽ ᱛᱮᱜᱮ ᱱᱟᱦᱟᱜ ᱱᱚᱣᱟ ᱫᱚ ᱥᱟᱠᱨᱟᱛ ᱯᱚᱨᱚᱵᱽ ᱫᱚ ᱱᱟᱦᱟᱜ ᱯᱟᱨᱚᱢᱚᱜᱼᱟ᱾ ᱟᱫᱚ ᱚᱱᱟ ᱥᱟᱠᱨᱟᱛ ᱯᱚᱨᱚᱵᱽ ᱱᱟᱦᱟᱜ ᱪᱮᱫ ᱞᱮᱠᱟ ᱞᱮ ᱢᱟᱱᱟᱣᱟ, ᱚᱱᱟ ᱫᱚ ᱱᱟᱦᱟᱜ ᱱᱮᱠᱥᱴ ᱵᱞᱚᱜ ᱵᱷᱤᱰᱤᱭᱳ ᱨᱮ ᱱᱟᱦᱟᱜ ᱤᱧ ᱫᱮᱠᱷᱟᱣ ᱯᱮᱭᱟ ᱛᱟᱵᱚᱱ᱾ ᱚᱱᱟ ᱫᱚ ᱱᱟᱦᱟᱜ ᱜᱟᱯᱟ ᱜᱮ ᱱᱟᱦᱟᱜ ᱥᱮᱛᱟᱜ ᱧᱩᱛ ᱧᱩᱛ ᱛᱮ ᱱᱟᱦᱟᱜ ᱯᱤᱴᱷᱟᱹ ᱠᱚ ᱱᱟᱦᱟᱜ, ᱜᱩᱲ ᱯᱤᱴᱷᱟᱹ ᱠᱚ ᱤᱥᱤᱱ ᱵᱟᱥᱟᱝ ᱦᱩᱭᱩᱜᱼᱟ ᱱᱟᱦᱟᱜ ᱟᱹᱰᱤ ᱰᱷᱮᱨ᱾ ᱜᱟᱯᱟ ᱫᱚ ᱱᱟᱦᱟᱜ ᱢᱟᱱᱮ ᱟᱭᱴᱮᱢ ᱦᱩᱭᱩᱜᱼᱟ ᱱᱟᱦᱟᱜ ᱛᱟᱵᱚᱱ᱾ ᱥᱟᱠᱨᱟᱛ ᱯᱚᱨᱚᱵᱽ ᱢᱟ ᱟᱵᱚ ᱥᱟᱱᱛᱟᱲ ᱨᱮᱱᱟᱜ ᱢᱟ ᱞᱟᱹᱴᱩ ᱯᱚᱨᱚᱵᱽ ᱠᱟᱱᱟ ᱪᱮ᱾ ᱟᱫᱚ ᱴᱷᱤᱠ ᱜᱮᱭᱟ, ᱢᱟ ᱛᱮᱦᱮᱧ ᱫᱚ ᱟᱨ ᱪᱮᱫ ᱤᱧ ᱪᱤᱠᱟᱹᱭᱟ, ᱱᱤᱛᱚᱜ ᱜᱚᱰᱟ ᱥᱮᱫ ᱤᱧ ᱵᱚᱞᱚ ᱧᱚᱜᱚᱜᱼᱟ, ᱠᱚᱲᱟ ᱠᱚ ᱥᱟᱞᱟᱜ ᱜᱮ ᱠᱷᱮᱞ ᱵᱟᱲᱟ ᱧᱚᱜᱟᱹᱧ᱾ ᱟᱹᱜᱩ ᱠᱚᱫᱚ ᱟᱹᱜᱩ ᱟᱠᱟᱫ ᱜᱤᱭᱟᱹᱧ ᱡᱩᱛᱟ, ᱟᱫᱚ ᱢᱮᱱᱮᱫ ᱤᱧ ᱵᱚᱞᱚᱱᱟ ᱪᱮᱧ ᱵᱟᱝ, ᱪᱮᱫᱟᱜ ᱥᱮ ᱮᱱᱟᱝ ᱥᱮᱛᱟᱜ ᱵᱮᱲᱟ ᱦᱚᱸ ᱜᱚᱰᱟᱧ ᱦᱮᱡ ᱞᱮᱱᱟ, ᱯᱨᱮᱠᱴᱤᱥ ᱟᱠᱟᱫᱟᱹᱧ ᱟᱹᱰᱤ ᱦᱟᱨᱰ ᱫᱷᱟᱨᱟ᱾ ᱟᱫᱚ ᱚᱱᱟ ᱱᱤᱛᱚᱜ ᱠᱷᱮᱞᱟᱹᱧ ᱪᱮ ᱵᱟᱹᱧ ᱠᱷᱮᱞᱟ, ᱟᱫᱚ ᱠᱚᱲᱟ ᱦᱚᱸ ᱥᱟᱸᱜᱮ ᱫᱷᱟᱨᱟᱧ ᱧᱮᱞ ᱠᱮᱫ ᱠᱚ ᱠᱷᱟᱱ ᱟᱫᱚ ᱤᱧ ᱠᱷᱮᱞ ᱧᱚᱜᱟ ᱛᱟᱵᱚᱱ᱾ ᱟᱫᱚ ᱤᱧ ᱦᱚᱸ ᱜᱚᱰᱟ ᱥᱮᱫ ᱤᱧ ᱵᱚᱞᱚ ᱩᱛᱟᱹᱨᱚᱜᱼᱟ᱾ ᱴᱷᱤᱠ ᱜᱮᱭᱟ, ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜᱼᱟ, ᱚᱠᱛᱚ ᱵᱟᱝ ᱵᱤᱞᱚᱢ ᱠᱟᱛᱮ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾